ᱱᱚᱣᱟ ᱪᱤᱛᱟᱹᱨ ᱧᱮᱞ ᱠᱟᱛᱮ ᱞᱟᱡᱟᱣ ᱞᱟᱹᱠᱛᱤᱜ ᱠᱟᱱᱟ 24 ᱵᱚᱪᱷᱚᱨ ᱨᱤᱱᱤᱡ ᱵᱤᱡᱮᱰᱤ ᱥᱚᱨᱠᱟᱨ ᱟᱨ 2 ᱥᱮᱨᱢᱟ ᱨᱤᱱᱤᱡ ᱵᱤᱡᱮᱯᱤ ᱥᱚᱨᱠᱟᱨ᱾ ᱥᱚᱨᱠᱟᱨ ᱨᱮ ᱡᱟᱦᱟᱸᱭ ᱜᱮ ᱫᱩᱲᱩᱵ ᱮᱱ, ᱟᱹᱫᱤᱵᱟᱹᱥᱤ ᱠᱚᱣᱟᱜ ᱦᱟᱞᱟᱛ ᱫᱚ ᱚᱱᱠᱟ ᱜᱮ ᱛᱟᱦᱮᱱᱟ᱾ ᱩᱱᱤ 24 ᱵᱚᱪᱷᱚᱨ ᱨᱤᱱᱤᱡ ᱵᱤᱡᱮᱰᱤ ᱥᱚᱨᱠᱟᱨ ᱵᱟᱝᱢᱟ ᱱᱚᱵᱤᱱ ᱯᱚᱴᱱᱟᱭᱮᱠ ᱥᱚᱨᱠᱟᱨ ᱦᱩᱭᱩᱜ, ᱪᱮ 2 ᱥᱮᱨᱢᱟ ᱨᱤᱱᱤᱡ ᱢᱳᱦᱚᱱ ᱢᱟᱹᱡᱷᱤ ᱥᱚᱨᱠᱟᱨ ᱪᱮ ᱵᱤᱡᱮᱯᱤ ᱥᱚᱨᱠᱟᱨ ᱦᱩᱭᱩᱜ, ᱚᱠᱚᱭ ᱦᱚᱸ ᱵᱟᱥᱛᱚᱵᱤᱠ ᱨᱮᱫᱚ ᱟᱹᱫᱤᱵᱟᱹᱥᱤ ᱞᱟᱹᱜᱤᱫ ᱫᱚ ᱵᱟᱝ ᱠᱚ ᱠᱟᱹᱢᱤᱭᱟ᱾ ᱚᱱᱟ ᱱᱚᱜᱼᱚ ᱱᱚᱣᱟ ᱪᱤᱛᱟᱹᱨ ᱠᱷᱚᱱ ᱜᱮ ᱧᱮᱞ ᱧᱟᱢᱚᱜ ᱠᱟᱱᱟ ᱪᱮ ᱵᱟᱲᱟᱭᱚᱜ ᱠᱟᱱᱟ᱾ ᱱᱚᱣᱟ ᱪᱤᱛᱟᱹᱨ ᱨᱮ ᱡᱟᱦᱟᱸ ᱪᱤᱛᱟᱹᱨ ᱯᱮ ᱧᱮᱞ ᱧᱟᱢᱮᱜᱼᱟ, ᱢᱤᱫ ᱟᱢᱵᱩᱞᱟᱱᱥ ᱞᱚᱥᱚᱫ ᱨᱮ ᱛᱷᱟᱹᱞᱤ ᱟᱠᱟᱱᱟ ᱟᱨ ᱠᱤᱪᱷᱤ ᱦᱚᱲ ᱚᱱᱟ ᱟᱢᱵᱩᱞᱟᱱᱥ ᱠᱚ ᱰᱷᱟᱠᱟ ᱚᱰᱚᱠᱮᱜᱼᱟ᱾ ᱱᱚᱣᱟ ᱟᱢᱵᱩᱞᱟᱱᱥ ᱡᱟᱦᱟᱸ ᱨᱮ ᱛᱷᱟᱹᱞᱤ ᱟᱠᱟᱱᱟ, ᱚᱱᱟ ᱫᱚ ᱚᱠᱟ ᱜᱚᱰᱟ ᱨᱮ ᱪᱮ ᱚᱠᱟ ᱵᱟᱹᱫᱽ ᱴᱟᱺᱰᱤ ᱨᱮᱫᱚ ᱵᱟᱝᱟ, ᱢᱤᱫ ᱥᱚᱲᱚᱠ ᱨᱮ ᱛᱷᱟᱹᱞᱤ ᱞᱮᱱᱟ᱾ ᱢᱤᱫᱴᱟᱝ ᱯᱮᱥᱮᱱᱴ ᱤᱫᱤ ᱚᱱᱟ ᱟᱹᱛᱩ ᱛᱮ ᱦᱮᱡ ᱞᱮᱱᱟ ᱟᱨ ᱩᱱ ᱡᱚᱦᱚᱜ ᱜᱮ ᱱᱚᱣᱟ ᱟᱢᱵᱩᱞᱟᱱᱥ ᱛᱷᱟᱹᱞᱤ ᱞᱮᱱᱟ ᱟᱨ ᱟᱹᱛᱩ ᱦᱚᱲ ᱢᱮᱥᱟ ᱠᱟᱛᱮᱫ ᱚᱱᱟ ᱟᱢᱵᱩᱞᱟᱱᱥ ᱠᱚ ᱰᱷᱟᱠᱟ ᱚᱰᱚᱠ ᱞᱮᱜᱼᱟ᱾ ᱱᱚᱣᱟ ᱪᱤᱛᱟᱹᱨ ᱫᱚ ᱧᱮᱞ ᱧᱟᱢᱚᱜ ᱠᱟᱱᱟ ᱳᱰᱤᱥᱟ ᱯᱚᱱᱚᱛ ᱡᱟᱡᱽᱯᱩᱨ ᱦᱚᱱᱚᱛ ᱨᱮᱭᱟᱜ ᱠᱚᱨᱟᱭ ᱵᱚᱱᱚᱛ ᱵᱟᱹᱞᱠᱟᱹᱣᱲᱤ ᱟᱹᱛᱩ᱾ ᱱᱚᱣᱟ ᱵᱟᱹᱞᱠᱟᱹᱣᱲᱤ ᱟᱹᱛᱩ ᱨᱮᱜᱮ ᱢᱤᱫ ᱦᱚᱲᱟᱜ ᱦᱚᱲᱢᱚ ᱠᱷᱟᱨᱟᱯ ᱞᱮᱱᱟ ᱟᱨ ᱦᱚᱲᱢᱚ ᱠᱷᱟᱨᱟᱯ ᱞᱮᱱ ᱠᱷᱟᱹᱛᱤᱨ ᱛᱮ ᱟᱢᱵᱩᱞᱟᱱᱥ ᱠᱚ ᱯᱷᱳᱱ ᱟᱫᱮ ᱛᱟᱦᱮᱸᱫ ᱟᱨ ᱟᱢᱵᱩᱞᱟᱱᱥ ᱦᱚᱸ ᱦᱮᱡ ᱞᱮᱱᱟ᱾ ᱟᱨ ᱡᱮᱛᱮ ᱵᱮᱲᱮ ᱦᱮᱡ ᱞᱮᱱᱟᱭ, ᱡᱮᱦᱮᱛᱩ ᱚᱱᱟ ᱵᱟᱹᱞᱠᱟᱹᱣᱲᱤ ᱟᱹᱛᱩ ᱛᱮ ᱫᱚ ᱥᱚᱲᱚᱠ ᱪᱮ ᱰᱟᱦᱟᱨ ᱵᱟᱹᱱᱩᱜᱼᱟ, ᱟᱨ ᱚᱱᱟ ᱡᱟᱦᱟᱸ ᱦᱤᱡᱩᱜ ᱥᱮᱱᱚᱜ ᱫᱤᱱ ᱦᱤᱞᱳᱜ ᱠᱚ ᱦᱤᱡᱩᱜ ᱥᱮᱱᱚᱜ ᱠᱟᱱ ᱛᱟᱦᱮᱸᱫ, ᱚᱱᱟ ᱦᱚᱨ ᱛᱮᱜᱮ ᱵᱚᱞᱚ ᱞᱮᱱᱟ᱾ ᱵᱚᱞᱚ ᱠᱟᱛᱮ ᱡᱮᱛᱮ ᱵᱮᱲᱮ ᱨᱩᱣᱟᱹᱲ ᱠᱟᱱ ᱡᱚᱦᱚᱜ ᱫᱚ ᱚᱱᱟ ᱞᱚᱥᱚᱫ ᱡᱟᱦᱟᱸ ᱨᱮ ᱞᱚᱥᱚᱫ ᱟᱠᱟᱱᱟ, ᱚᱸᱰᱮ ᱛᱷᱟᱹᱞᱤ ᱞᱮᱱᱟ᱾ ᱟᱨ ᱛᱷᱟᱹᱞᱤᱭᱮᱱ ᱠᱷᱟᱱ ᱟᱹᱛᱩ ᱦᱚᱲ ᱠᱚ ᱢᱮᱥᱟ ᱠᱟᱛᱮ ᱡᱮᱛᱮ ᱦᱚᱲ ᱠᱩᱨᱩᱢᱩᱴᱩ ᱠᱟᱛᱮ ᱚᱱᱟ ᱟᱢᱵᱩᱞᱟᱱᱥ ᱠᱚ ᱚᱰᱚᱠ ᱞᱮᱜᱼᱟ᱾ ᱞᱟᱹᱭ ᱛᱚᱨᱟ ᱜᱟᱱᱚᱜᱼᱟ ᱡᱮ ᱡᱟᱡᱽᱯᱩᱨ ᱡᱤᱞᱟ ᱨᱮᱱᱟᱝ ᱠᱚᱨᱮᱭ ᱵᱞᱚᱠ ᱱᱚᱣᱟ ᱵᱟᱹᱞᱠᱟᱹᱦᱩᱲᱤ ᱟᱹᱛᱩ ᱫᱚ ᱢᱤᱫ ᱥᱟᱱᱛᱟᱲ ᱟᱹᱛᱩ ᱠᱟᱱᱟ᱾ ᱟᱨ ᱱᱚᱣᱟ ᱥᱟᱱᱛᱟᱲ ᱟᱹᱛᱩ ᱨᱮᱜᱮ ᱱᱟᱱᱟᱜᱟᱱ ᱮᱴᱠᱮᱴᱚᱬᱮ ᱥᱚᱢᱚᱥᱭᱟ ᱢᱮᱱᱟᱜᱼᱟ᱾ ᱟᱨ ᱥᱚᱢᱚᱥᱭᱟ ᱢᱮᱱᱟᱜ ᱠᱷᱚᱱ ᱜᱮ ᱫᱤᱱ ᱦᱤᱞᱳᱜ ᱜᱮ ᱯᱨᱚᱥᱟᱥᱚᱱ ᱴᱷᱮᱱ ᱠᱚ ᱨᱟᱜ ᱱᱮᱦᱚᱨᱮᱫ ᱠᱟᱱ ᱨᱮᱦᱚᱸ ᱱᱤᱛ ᱫᱷᱟᱹᱨᱤᱡ ᱛᱮ ᱚᱱᱟ ᱥᱚᱢᱚᱥᱭᱟ ᱨᱮᱭᱟᱜ ᱥᱚᱢᱟᱫᱷᱟᱱ ᱵᱟᱝ ᱦᱩᱭ ᱟᱠᱟᱱᱟ᱾ 24 ᱵᱚᱨᱥᱟ ᱨᱤᱱᱤᱡ ᱵᱤᱡᱮᱰᱤ ᱥᱚᱨᱠᱟᱨ ᱴᱷᱮᱱ ᱦᱚᱸᱠᱚ ᱨᱟᱜ ᱱᱮᱦᱚᱨ ᱞᱮᱱᱟ, ᱪᱮ ᱱᱤᱛᱚᱜᱤᱡ 2 ᱥᱮᱨᱢᱟ ᱨᱤᱱᱤᱡ ᱵᱤᱡᱮᱯᱤ ᱥᱚᱨᱠᱟᱨ ᱴᱷᱮᱱ ᱠᱚ ᱨᱟᱜ ᱱᱮᱦᱚᱨᱚᱜ ᱠᱟᱱ ᱨᱮᱦᱚᱸ ᱟᱠᱚᱣᱟᱜ ᱠᱟᱹᱢᱤ ᱦᱚᱨᱟ ᱜᱮ ᱵᱟᱝ ᱦᱩᱭᱩᱜ ᱠᱟᱱᱟ᱾ ᱚᱱᱟ ᱮᱴᱠᱮᱴᱚᱬᱮ ᱠᱚ ᱵᱷᱤᱛᱨᱤ ᱨᱮ ᱟᱹᱛᱩ ᱨᱮ ᱧᱩ ᱫᱟᱜ ᱨᱮᱭᱟᱜ ᱥᱚᱢᱚᱥᱭᱟ ᱦᱚᱸ ᱢᱮᱱᱟᱜᱼᱟ ᱟᱨ ᱡᱚᱝᱜᱚᱞ ᱡᱚᱢᱤ ᱥᱤᱨᱳᱱᱟᱢᱟ ᱯᱟᱴᱟ ᱦᱚᱸ ᱱᱤᱛ ᱫᱷᱟᱹᱨᱤᱡ ᱦᱚᱸ ᱟᱹᱣᱨᱤ ᱠᱚ ᱧᱟᱢᱟ᱾ ᱟᱨ ᱚᱱᱟ ᱟᱹᱛᱩ ᱨᱮ ᱟᱥᱲᱟ ᱵᱟᱝᱢᱟ ᱥᱠᱩᱞ ᱵᱟᱹᱱᱩᱜ ᱛᱮ ᱥᱚᱲᱚᱠ ᱵᱟᱹᱱᱩᱜ ᱠᱷᱟᱹᱛᱤᱨ ᱚᱱᱟ ᱥᱩᱨ ᱟᱹᱛᱩ ᱨᱮ ᱡᱮᱛᱮ ᱵᱮᱲᱮ ᱟᱹᱛᱩ ᱨᱤᱱ ᱜᱤᱫᱽᱨᱟᱹ ᱠᱚ ᱥᱠᱩᱞ ᱠᱚ ᱥᱮᱱᱚᱜᱼᱟ, ᱩᱱ ᱵᱮᱲᱟ ᱱᱚᱜᱼᱚ ᱱᱚᱝᱠᱟ ᱞᱚᱥᱚᱫ ᱠᱟᱫᱚ ᱯᱚᱪ ᱯᱚᱪ ᱛᱮᱜᱮ ᱠᱚ ᱦᱤᱡᱩᱜ ᱥᱮᱱᱚᱜᱼᱟ᱾ ᱟᱨ ᱢᱤᱢᱤᱫ ᱫᱷᱟᱣ ᱫᱚ ᱩᱱᱠᱩ ᱜᱤᱫᱽᱨᱟᱹ ᱠᱚ ᱵᱷᱤᱸᱫᱟᱹᱲ ᱠᱟᱛᱮᱫ ᱚᱱᱟ ᱞᱚᱥᱚᱫ ᱨᱮ ᱟᱠᱚᱣᱟᱜ ᱰᱨᱮᱥ ᱯᱚᱛᱨᱚ ᱦᱚᱸᱠᱚ ᱠᱷᱟᱨᱟᱯᱮᱜᱼᱟ ᱪᱮ ᱞᱚᱴᱚᱯᱚᱴᱚᱜ ᱠᱟᱱᱟ, ᱞᱚᱥᱚᱫᱚᱜ ᱠᱟᱱᱟ᱾ ᱚᱱᱟ ᱠᱷᱟᱹᱛᱤᱨ ᱛᱮ ᱫᱤᱱᱟᱹᱢ ᱦᱤᱞᱳᱜ ᱥᱠᱩᱞ ᱪᱮ ᱟᱥᱲᱟ ᱵᱟᱝ ᱠᱚ ᱥᱮᱱ ᱫᱟᱲᱮᱭᱟᱜ ᱠᱟᱱᱟ, ᱡᱟᱦᱟᱸ ᱠᱷᱟᱹᱛᱤᱨ ᱛᱮ ᱩᱱᱠᱩᱣᱟᱜ ᱚᱞᱚᱜ ᱯᱚᱲᱦᱚᱱ ᱵᱮᱥ ᱴᱷᱤᱠ ᱵᱟᱝ ᱦᱩᱭ ᱫᱟᱲᱮᱭᱟᱜ ᱠᱟᱱᱟ᱾ ᱟᱵᱨᱟᱦᱟᱢ ᱴᱩᱰᱩ᱾ ᱥᱠᱩᱞ ᱫᱚ ᱪᱮᱫ ᱞᱮᱠᱟ ᱨᱮ ᱵᱟᱯᱮ ᱪᱟᱞᱟᱣ ᱫᱟᱲᱮᱭᱟᱜ ᱠᱟᱱᱟ? ᱨᱟᱥᱛᱟ ᱛᱟᱞᱮ ᱠᱷᱟᱨᱟᱯ ᱜᱮᱭᱟ᱾ ᱚᱱᱟᱛᱮ ᱵᱟᱯᱮ ᱦᱮᱡ ᱫᱟᱲᱮᱭᱟᱜ ᱠᱟᱱᱟ? ᱦᱳᱭ᱾ ᱠᱚᱨᱮᱭ ᱱᱤᱨᱵᱟᱪᱚᱱ ᱢᱚᱱᱰᱚᱞᱤ ᱨᱤᱱᱤᱡ ᱮᱢᱮᱞᱮ ᱟᱠᱟᱥ ᱫᱟᱥ ᱱᱟᱭᱚᱠ ᱟᱨ ᱱᱤᱛᱚᱜᱤᱡ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ, ᱱᱚᱣᱟ ᱪᱤᱛᱟᱹᱨ ᱧᱮᱞ ᱵᱤᱱ ᱟᱨ ᱱᱚᱣᱟ ᱪᱤᱛᱟᱹᱨ ᱧᱮᱞ ᱠᱟᱛᱮᱫ ᱟᱹᱵᱤᱱ ᱟᱹᱰᱤ ᱩᱥᱟᱹᱨᱟ ᱚᱱᱟ ᱵᱟᱹᱞᱠᱟᱹᱦᱲᱤ ᱟᱹᱛᱩ ᱨᱤᱱ ᱦᱚᱲ ᱠᱚᱣᱟᱜ ᱥᱚᱢᱚᱥᱭᱟ ᱥᱚᱢᱟᱫᱷᱟᱱ ᱞᱟᱹᱜᱤᱫ ᱠᱩᱨᱩᱢᱩᱴᱩᱭ ᱵᱤᱱ᱾ ᱪᱤᱠᱟᱛᱮ ᱩᱱᱠᱩ ᱟᱹᱛᱩ ᱨᱤᱱ ᱦᱚᱲ ᱦᱚᱸ ᱟᱹᱵᱤᱱ ᱵᱷᱳᱴ ᱦᱚᱸ ᱮᱢ ᱠᱟᱛᱮᱫ ᱠᱚ ᱡᱤᱛᱟᱹᱣ ᱟᱠᱟᱫ ᱵᱤᱱᱟ ᱟᱨ ᱟᱠᱚᱣᱟᱜ ᱦᱚᱠ ᱦᱚᱸ ᱢᱮᱱᱟᱜᱼᱟ ᱚᱱᱟ ᱰᱟᱦᱟᱨ ᱪᱮ ᱥᱚᱲᱚᱠ ᱪᱮ ᱚᱱᱟ ᱟᱹᱛᱩ ᱨᱮᱭᱟᱜ ᱱᱟᱱᱟ ᱦᱩᱱᱟᱹᱨ ᱥᱚᱢᱚᱥᱭᱟ ᱪᱮ ᱮᱴᱠᱮᱴᱚᱬᱮ ᱠᱚ ᱥᱚᱢᱟᱫᱷᱟᱱ ᱞᱟᱹᱜᱤᱫ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱵᱟᱹᱞᱠᱟᱹᱦᱩᱲᱤ ᱟᱹᱛᱩ ᱨᱮ ᱱᱚᱣᱟ ᱥᱚᱢᱚᱥᱭᱟ ᱧᱮᱞᱚᱜ ᱠᱟᱱᱟ, ᱡᱟᱦᱟᱸ ᱞᱮᱠᱟ ᱪᱮ ᱦᱚᱞᱟ ᱱᱚᱜᱼᱚ ᱱᱚᱣᱟ ᱡᱟᱭᱜᱟ ᱨᱮ ᱥᱛᱷᱤᱛᱤ ᱱᱚᱰᱮ 108 ᱞᱮᱠᱟᱱ ᱟᱢᱵᱩᱞᱟᱱᱥ ᱦᱮᱡ ᱞᱮᱱᱟ, ᱡᱮ ᱜᱤᱫᱟᱹᱨ ᱠᱚ, ᱠᱟᱹᱴᱤᱡ ᱠᱟᱹᱴᱤᱡ ᱜᱤᱫᱟᱹᱨ ᱠᱚ ᱨᱩᱣᱟᱹᱜ ᱦᱟᱹᱥᱩ ᱨᱮ ᱢᱮᱰᱤᱠᱟᱞ ᱤᱫᱤ ᱞᱟᱹᱜᱤᱫ ᱡᱮ ᱵᱚᱱᱫᱳᱵᱚᱥᱛ ᱟᱠᱟᱫ ᱟᱭ ᱥᱚᱨᱠᱟᱨ, ᱚᱱᱟ ᱥᱚᱨᱠᱟᱨ ᱨᱟᱜ ᱜᱟᱹᱰᱤ ᱦᱚᱞᱟ ᱱᱚᱜᱼᱚ ᱱᱚᱰᱮ ᱡᱟᱦᱟᱸ ᱞᱮᱠᱟ ᱠᱷᱟᱹᱞᱤ ᱞᱮᱱᱟ, ᱡᱮ ᱱᱚᱣᱟ ᱟᱵᱚ ᱧᱮᱞ ᱫᱟᱲᱮᱭᱟᱜ ᱠᱟᱱᱟ ᱱᱚᱣᱟ ᱪᱤᱛᱟᱹᱨ ᱨᱮ, ᱱᱚᱰᱮ ᱱᱩᱠᱩ ᱦᱚᱲ ᱠᱩᱰᱤ ᱥᱟᱹᱵᱲᱤ ᱟᱹᱜᱩ ᱠᱟᱛᱮ ᱠᱚ ᱴᱟᱺᱰᱤ ᱚᱰᱚᱠ ᱟᱠᱟᱫᱼᱟ᱾ ᱡᱚ ᱥᱛᱷᱤᱛᱤ ᱟᱨ ᱯᱚᱨᱤᱥᱛᱷᱤᱛᱤ ᱵᱷᱤᱛᱟᱹᱨ ᱨᱮ ᱱᱩᱠᱩ ᱦᱚᱲ ᱱᱚᱰᱮ ᱠᱚ ᱠᱷᱟᱸᱰᱟᱣᱮᱫᱼᱟ ᱫᱤᱱ ᱨᱟᱛ᱾ ᱡᱮ ᱟᱹᱰᱤ ᱫᱩᱠ ᱵᱩᱡᱷᱟᱹᱜᱼᱟ᱾ ᱚᱱᱟ ᱥᱟᱶᱛᱮ ᱥᱠᱩᱞ, ᱟᱠᱚ ᱥᱠᱩᱞ ᱚᱱᱟ ᱟᱥᱲᱟ ᱛᱟᱠᱚ ᱢᱮᱱᱟᱜᱼᱟ, ᱡᱟᱦᱟᱸ ᱯᱨᱟᱛᱷᱚᱢᱤᱠ ᱵᱤᱫᱽᱭᱟᱞᱚᱭ, ᱚᱱᱟ ᱥᱠᱩᱞ ᱨᱮ ᱠᱚᱝᱠᱨᱤᱴ ᱪᱮᱛᱟᱱ ᱨᱮ ᱡᱟᱦᱟᱸ ᱞᱮᱠᱟ ᱞᱮᱸᱡᱮᱫ ᱵᱟᱹᱭᱥᱟᱹᱣ ᱠᱟᱱᱟ, ᱠᱟᱹᱴᱤᱡ ᱠᱟᱹᱴᱤᱡ ᱜᱤᱫᱟᱹᱨ ᱚᱸᱰᱮ ᱟᱹᱰᱤ ᱠᱚ ᱚᱥᱩᱵᱤᱫᱷᱟᱹᱜ ᱠᱟᱱᱟ᱾ ᱱᱚᱣᱟ ᱠᱚ ᱱᱟᱦᱟᱪᱟᱨ ᱧᱮᱞ ᱠᱟᱛᱮᱫ ᱥᱚᱨᱠᱟᱨ ᱴᱷᱮᱱ ᱱᱚᱣᱟ ᱫᱟᱹᱵᱤ ᱛᱟᱦᱮᱱ ᱠᱟᱱᱟ ᱡᱮ ᱪᱮᱫ ᱞᱮᱠᱟᱛᱮ ᱩᱱᱟᱹᱜ ᱥᱮᱨᱢᱟ ᱥᱚᱨᱠᱟᱨ, ᱢᱟᱲᱟᱝᱤᱡ ᱥᱚᱨᱠᱟᱨᱮ ᱛᱟᱦᱮᱸ ᱠᱟᱱᱟ, ᱱᱮᱥᱤᱡ ᱥᱚᱨᱠᱟᱨᱮ ᱦᱮᱡ ᱮᱱᱟ, 2 ᱥᱮᱨᱢᱟ ᱱᱚᱣᱟ ᱯᱚᱞᱚᱢ ᱥᱟᱹᱛ ᱟᱠᱟᱱᱟ, ᱮᱱᱦᱚᱸ ᱱᱩᱠᱩ ᱦᱚᱲᱟᱜ ᱠᱟᱛᱷᱟ, ᱱᱩᱠᱩ ᱦᱚᱲᱟᱜ ᱱᱮᱦᱚᱨ, ᱱᱩᱠᱩ ᱦᱚᱲᱟᱜ ᱪᱤᱴᱷᱤ ᱥᱟᱠᱟᱢ ᱱᱟᱥᱮᱱᱟᱜ ᱦᱚᱸ ᱯᱟᱞᱮ ᱟᱡᱟᱜ ᱵᱟᱹᱠᱷᱩᱞ ᱛᱮᱫᱚ ᱵᱟᱭ ᱤᱫᱤ ᱟᱠᱟᱫᱼᱟ᱾ ᱛᱚ ᱱᱮᱦᱚᱨ ᱛᱟᱦᱮᱸ ᱠᱟᱱᱟ ᱥᱚᱨᱠᱟᱨ ᱴᱷᱮᱱ ᱟᱹᱰᱤ ᱩᱥᱟᱹᱨᱟ ᱥᱟᱺᱦᱤᱡ ᱛᱮ ᱱᱚᱣᱟ ᱠᱟᱹᱢᱤ ᱠᱚ ᱪᱮᱫ ᱞᱮᱠᱟ ᱛᱮᱠᱤᱱ ᱛᱚᱨᱟᱣ ᱫᱟᱲᱮᱭᱟᱜᱼᱟ, ᱡᱮ ᱱᱩᱠᱩ ᱦᱚᱲ ᱠᱚ ᱥᱩᱵᱤᱫᱷᱟᱜ ᱢᱟ ᱢᱮᱱᱛᱮ ᱦᱤᱡᱩᱜ ᱥᱮᱱᱚᱜ ᱦᱚᱲ ᱫᱤᱱ ᱧᱤᱫᱟᱹ ᱱᱚᱝᱠᱟᱛᱮ ᱦᱤᱡᱩᱜ ᱥᱮᱱᱚᱜ ᱦᱚᱲ ᱜᱮ ᱜᱟᱹᱰᱤ ᱢᱚᱴᱚᱨ ᱦᱮᱡ ᱠᱟᱛᱮ ᱪᱮᱫ ᱞᱮᱠᱟ ᱚᱥᱩᱵᱤᱫᱷᱟ ᱞᱚᱥᱚᱫ ᱨᱮ ᱠᱷᱟᱫᱽ ᱠᱷᱟᱫᱽ ᱠᱚ ᱠᱟᱹᱢᱤ ᱠᱟᱱᱟ᱾ ᱡᱮ ᱡᱩᱫᱤ ᱢᱤᱫ ᱦᱚᱲ ᱱᱚᱣᱟ ᱵᱟᱹᱫᱽ, ᱱᱚᱣᱟ ᱞᱚᱥᱚᱫ ᱨᱮ ᱦᱩᱲᱩᱭ ᱨᱚᱦᱚᱭ ᱠᱟᱜᱼᱟ, ᱢᱤᱫᱴᱟᱝ 3-4 ᱪᱟᱸᱫᱳ ᱨᱮᱭᱟᱜ ᱦᱩᱲᱩ ᱫᱚ ᱦᱩᱭ ᱥᱟᱹᱛᱩᱜ ᱜᱚᱫᱚᱜᱼᱟ, ᱡᱮ ᱜᱮᱞᱮ ᱵᱤᱞᱤᱜᱼᱟ, ᱚᱱᱠᱟᱱ ᱥᱛᱷᱤᱛᱤ ᱵᱮᱱᱟᱣ ᱟᱠᱟᱱᱟ ᱱᱚᱣᱟ ᱟᱹᱛᱩ ᱨᱮ᱾ ᱮᱱᱠᱷᱟᱱ ᱥᱚᱨᱠᱟᱨ ᱴᱷᱮᱱ ᱱᱮᱦᱚᱨ ᱛᱟᱦᱮᱱ ᱠᱟᱱᱟ ᱟᱹᱰᱤ ᱩᱥᱟᱹᱨᱟ ᱥᱟᱺᱦᱤᱡ ᱛᱮ ᱱᱚᱣᱟ ᱨᱳᱰ ᱨᱟᱥᱛᱟ ᱪᱮᱫ ᱞᱮᱠᱟᱛᱮ ᱵᱮᱱᱟᱣ ᱫᱟᱲᱮᱭᱟᱜᱼᱟ᱾ ᱚᱱᱟ ᱥᱟᱶᱛᱮ ᱱᱚᱣᱟ ᱟᱹᱛᱩ ᱨᱮᱭᱟᱜ ᱵᱤᱡᱽᱞᱤ ᱡᱟᱦᱟᱸ ᱞᱮᱠᱟ ᱵᱚᱱ ᱧᱮᱞᱮᱜᱼᱟ, ᱵᱤᱡᱽᱞᱤ ᱩᱱᱟᱹᱜ ᱠᱷᱟᱨᱟᱯᱟ ᱡᱮ ᱢᱟᱲᱟᱝ ᱥᱚᱨᱠᱟᱨ ᱫᱚ ᱥᱴᱨᱤᱴ ᱞᱟᱭᱤᱴ ᱱᱚᱰᱮ ᱡᱩᱞ ᱞᱮᱱ ᱛᱟᱦᱮᱸᱫ᱾ ᱮᱱᱠᱷᱟᱱ ᱱᱩᱭ ᱥᱚᱨᱠᱟᱨ ᱢᱟ 2 ᱥᱮᱨᱢᱟ ᱵᱷᱤᱛᱤᱨ ᱨᱮ ᱡᱟᱦᱟᱸ ᱞᱮᱠᱟ ᱧᱮᱞᱚᱜ ᱠᱟᱱᱟ ᱡᱮ ᱩᱱᱤ ᱥᱚᱨᱠᱟᱨ ᱱᱚᱣᱟ ᱠᱚᱫᱚ ᱤᱬᱤᱡ ᱪᱟᱵᱟᱭᱮᱱᱟ ᱟᱨ ᱚᱱᱟ ᱨᱤᱱ ᱫᱮᱠᱷᱵᱷᱟᱞ ᱞᱟᱹᱜᱤᱫ ᱛᱮ ᱡᱮ ᱧᱤᱫᱟᱹ ᱪᱮᱫ ᱞᱮᱠᱟᱛᱮ ᱡᱩᱞᱩᱜᱼᱟ ᱥᱴᱨᱤᱴ ᱞᱟᱭᱤᱴ ᱟᱨ ᱚᱱᱠᱟᱛᱮ ᱦᱚᱲ ᱠᱚ ᱦᱤᱡᱩᱜ ᱥᱮᱱᱚᱜ ᱨᱮᱭᱟᱜ ᱠᱚ ᱥᱩᱵᱤᱫᱷᱟᱜᱼᱟ᱾ ᱛᱚ ᱚᱱᱟ ᱦᱚᱸ, ᱱᱚᱣᱟ ᱦᱚᱸ ᱢᱤᱫᱴᱟᱝ ᱢᱟᱨᱟᱝ ᱥᱚᱢᱚᱥᱥᱟ ᱠᱟᱱ ᱜᱮᱭᱟ ᱡᱮ ᱵᱤᱡᱽᱞᱤ ᱦᱚᱨᱛᱮ ᱱᱟᱥᱮᱱᱟᱜ ᱛᱟᱦᱮᱱ ᱠᱷᱟᱱ ᱦᱚᱲ ᱠᱟᱹᱴᱤᱡ ᱦᱤᱡᱩᱜ ᱥᱮᱱᱚᱜ ᱠᱚ ᱥᱩᱵᱤᱫᱷᱟᱜᱼᱟ᱾ ᱱᱩᱠᱩ ᱦᱚᱲ, ᱱᱚᱣᱟ ᱟᱹᱛᱩ ᱨᱮᱱᱟᱜ ᱦᱚᱲ ᱱᱚᱣᱟ ᱟᱹᱰᱤ ᱢᱩᱥᱠᱤᱞ ᱨᱮᱠᱚ ᱛᱟᱦᱮᱱ ᱠᱟᱱᱟ, ᱡᱮ ᱱᱮᱦᱚᱨ ᱛᱟᱦᱮᱱ ᱠᱟᱱᱟ ᱱᱚᱣᱟ ᱦᱚᱸ ᱟᱹᱰᱤ ᱩᱥᱟᱹᱨᱟ ᱥᱟᱺᱦᱤᱡ ᱛᱮ ᱵᱤᱡᱽᱞᱤ ᱵᱟᱹᱛᱤ, ᱚᱱᱟ ᱥᱴᱨᱤᱴ ᱞᱟᱭᱤᱴ ᱠᱚ ᱟᱹᱰᱤ ᱩᱥᱟᱹᱨᱟ ᱥᱟᱺᱦᱤᱡ ᱛᱮ ᱵᱮᱱᱟᱣ ᱨᱩᱣᱟᱹᱲ ᱢᱟᱭ ᱢᱮᱱᱛᱮ᱾ ᱟᱨ ᱫᱚᱥᱨᱟ ᱛᱮ ᱦᱚᱦᱚᱭ ᱢᱮ᱾ ᱦᱮᱸ? ᱦᱚᱦᱚᱭ ᱢᱮ ᱢᱟ ᱦᱟᱸᱜ, ᱡᱚᱛᱚ ᱦᱚᱲ ᱠᱚ ᱰᱷᱟᱠᱟᱭ ᱢᱟ ᱯᱟᱨᱚᱢ᱾ ᱦᱟᱸᱰᱮ ᱢᱟᱲᱟᱝ ᱟᱜ ᱡᱟᱢ ᱛᱟᱦᱮᱸ ᱠᱟᱱᱛᱮ ᱱᱩᱭ ᱟᱹᱪᱩᱨ ᱞᱮᱱᱟ᱾ ᱦᱮᱸ? ᱟᱹᱰᱤ ᱥᱟᱸᱜᱮ ᱛᱮᱞᱮ ᱰᱷᱟᱠᱟ ᱠᱮᱜᱼᱟ᱾ ᱤᱧ ᱫᱚᱧ ᱫᱮᱡ ᱮᱱᱟ᱾ ᱞᱟᱜᱟ ᱠᱮᱫ ᱱᱚᱝᱠᱟ ᱵᱟᱝ ᱜᱟᱱᱚᱜᱼᱟ᱾ ᱱᱩᱱᱟᱹᱜ ᱜᱮ ᱨᱟᱠᱟᱵᱼᱟ᱾ ᱱᱩᱜᱼᱩ ᱱᱩᱭ ᱦᱩᱱᱟᱹᱝ ᱪᱮᱫ ᱞᱮᱠᱟ?